ᱤᱧ ᱜᱮ ᱚᱱᱤᱞ ᱠᱩᱢᱟᱨ ᱴᱩᱰᱩ, ᱤᱧᱟᱹᱜ ᱪᱮᱱᱮᱞ ᱨᱮ ᱟᱯᱮ ᱠᱚ ᱥᱟᱹᱜᱩᱱ ᱫᱟᱨᱟᱢ᱾ ᱟᱥᱟᱭᱮᱫᱟᱹᱧ ᱟᱯᱮ ᱠᱚ ᱱᱟᱯᱟᱭ ᱜᱮ ᱢᱮᱱᱟᱜ ᱯᱮᱭᱟ᱾ ᱛᱤᱦᱤᱧ ᱨᱮᱱᱟᱜ ᱠᱷᱚᱵᱚᱨ ᱫᱚ ᱟᱹᱰᱤ ᱫᱩᱠ ᱠᱷᱚᱵᱚᱨ ᱠᱟᱱᱟ ᱠᱤ ᱟᱵᱚ ᱯᱷᱤᱞᱢᱤ ᱡᱟᱜᱟᱛ ᱡᱟᱦᱟᱸ ᱢᱟᱨᱮ ᱮᱠᱴᱟᱨ ᱥᱤᱝᱜᱟᱨ ᱫᱚ ᱡᱟᱦᱟᱸ ᱵᱷᱤ ᱮᱱ ᱦᱟᱸᱥᱫᱟ, ᱡᱟᱦᱟᱸ ᱵᱷᱤᱰᱤᱭᱳ ᱯᱮ ᱧᱮᱞ ᱠᱮᱫᱟ, ᱩᱱᱤ ᱵᱷᱤ ᱮᱱ ᱦᱟᱸᱥᱫᱟ ᱥᱟᱶ ᱠᱚᱞᱯᱚᱱᱟ ᱦᱟᱸᱥᱫᱟ, ᱩᱱᱠᱤᱱ ᱫᱚ ᱵᱟᱱᱟᱨ ᱛᱤᱨᱤ ᱯᱩᱨᱩᱥ ᱠᱤᱱ ᱛᱟᱦᱮᱸ ᱞᱮᱱᱟ᱾ ᱟᱨ ᱩᱱᱠᱤᱱ ᱨᱮᱱ ᱢᱤᱫᱴᱮᱡ ᱜᱤᱫᱟᱹᱨ ᱡᱟᱦᱟᱸ ᱫᱚ ᱛᱟᱨᱟᱥ ᱦᱟᱸᱥᱫᱟ, ᱩᱱᱠᱤᱱ ᱭᱟᱱᱤ ᱛᱤᱦᱤᱧ ᱠᱷᱚᱡ ᱭᱟᱱᱤ 15-16 ᱥᱟᱞ ᱞᱟᱦᱟ ᱠᱤᱱ ᱪᱷᱟᱯᱟᱰᱟ ᱞᱮᱱᱟ ᱠᱤᱪᱷᱩ ᱠᱟᱨᱚᱱ ᱵᱚᱥ, ᱚᱱᱟ ᱫᱚ ᱟᱹᱠᱤᱱᱟᱜ ᱯᱟᱨᱥᱚᱱᱟᱞ ᱢᱮᱴᱟᱨ ᱠᱟᱱᱟ᱾ ᱞᱮᱠᱤᱱ ᱚᱱᱟ ᱵᱤᱪ ᱨᱮ ᱴᱟᱨᱱᱤᱝ ᱯᱚᱭᱮᱱᱴ ᱦᱮᱡ ᱟᱠᱟᱱᱟ ᱠᱤ ᱡᱟᱦᱟᱸ ᱵᱷᱤ ᱮᱱ ᱦᱟᱸᱥᱫᱟ ᱛᱟᱦᱮᱸ ᱞᱮᱱᱟ, ᱟᱵᱚ ᱠᱚ ᱛᱟᱞᱟᱨᱮ ᱵᱟᱹᱱᱩᱭᱟ, ᱩᱱᱤ ᱫᱚ ᱵᱚᱸᱜᱟ ᱛᱟᱞᱟᱭᱮᱱᱟᱭ ᱟᱯᱱᱟᱨ ᱛᱮᱜᱮ, ᱡᱟᱦᱟᱸ ᱠᱚ ᱢᱮᱛᱟᱜᱼᱟ ᱵᱟᱵᱮᱨ ᱦᱚᱴᱚᱜ ᱨᱮ ᱮᱢ ᱡᱚᱢ ᱮᱱᱟᱭ ᱟᱨᱮ ᱵᱚᱸᱜᱟ ᱛᱟᱞᱟᱭᱮᱱᱟ᱾ ᱱᱚᱣᱟ ᱫᱚ 3 ᱛᱟᱹᱨᱤᱠᱷ ᱠᱚ ᱞᱟᱹᱭᱫᱟ, ᱡᱟᱦᱟᱸ ᱫᱚ 3 ᱡᱩᱱ 2023᱾ ᱱᱚᱣᱟ ᱠᱷᱚᱵᱚᱨ ᱟᱸᱡᱚᱢ ᱠᱟᱛᱮ ᱟᱹᱰᱤ ᱫᱩᱠᱷᱚᱫ ᱵᱩᱡᱷᱟᱹᱜ ᱠᱟᱱᱟ ᱠᱤ ᱡᱟᱦᱟᱸ ᱟᱵᱚ ᱥᱟᱱᱛᱷᱟᱞᱤ ᱯᱷᱤᱞᱢ ᱡᱟᱜᱟᱛ ᱨᱮᱱ ᱭᱟᱱᱤ ᱮᱠᱴᱟᱨ ᱠᱚ ᱱᱚᱝᱠᱟ ᱱᱚᱝᱠᱟ ᱠᱟᱫᱟᱢ ᱠᱚ ᱩᱴᱷᱟᱣ ᱮᱫᱟ, ᱛᱚ ᱟᱹᱰᱤ ᱫᱩᱠᱷᱚᱫ ᱨᱮᱭᱟᱜ ᱠᱟᱛᱷᱟ ᱠᱟᱱᱟ᱾ ᱡᱟᱦᱟᱸ ᱫᱚ ᱠᱚᱞᱯᱚᱱᱟ ᱦᱟᱸᱥᱫᱟ ᱫᱚ ᱥᱟᱱᱟᱢ ᱜᱮᱵᱚᱱ ᱵᱟᱲᱟᱭ ᱮᱫᱟ, ᱩᱱᱤᱭᱟᱜ ᱥᱮᱨᱮᱧ ᱟᱨ ᱵᱷᱤ ᱮᱱ ᱦᱟᱸᱥᱫᱟ ᱨᱮᱭᱟᱜ ᱥᱮᱨᱮᱧ ᱯᱨᱟᱭ ᱯᱨᱟᱭ ᱥᱟᱱᱟᱢ ᱠᱚᱵᱚᱱ ᱟᱸᱡᱚᱢ ᱪᱩᱠᱟᱹᱣ ᱟᱠᱟᱫᱟ᱾ ᱠᱮᱥᱮᱴ ᱵᱟᱱᱟᱜ ᱠᱟᱱ ᱛᱟᱦᱮᱱᱟ, ᱚᱱᱟ ᱚᱠᱛᱚ ᱟᱹᱰᱤ ᱥᱚᱝᱜᱷᱚᱨᱥ ᱠᱟᱛᱮ ᱵᱷᱤ ᱮᱱ ᱦᱟᱸᱥᱫᱟ ᱱᱚᱣᱟ ᱥᱟᱱᱛᱟᱲ ᱥᱚᱢᱟᱡᱽ ᱪᱟᱦᱮ ᱥᱟᱱᱛᱟᱲ ᱯᱷᱤᱞᱢ ᱤᱱᱰᱟᱥᱴᱨᱤ ᱨᱮ ᱛᱷᱚᱲᱟ ᱜᱟᱱᱮ ᱜᱚᱲᱚᱭ ᱮᱢ ᱞᱮᱱᱟ ᱟᱨ ᱟᱭᱟᱜ ᱥᱮᱨᱮᱧ ᱛᱮ ᱱᱚᱣᱟ ᱫᱷᱟᱹᱨᱛᱤ ᱯᱩᱨᱤᱭᱮ ᱟᱸᱫᱳᱲ ᱞᱮᱫᱟ᱾ ᱞᱮᱠᱤᱱ ᱛᱮᱦᱮᱧ ᱪᱟᱦᱮ ᱛᱮᱦᱮᱧ ᱠᱷᱚᱡ 3 ᱛᱟᱹᱨᱤᱠᱷ ᱨᱮ ᱟᱵᱚ ᱠᱚ ᱛᱟᱞᱟᱨᱮ ᱵᱷᱤ ᱮᱱ ᱦᱟᱸᱥᱫᱟ ᱵᱟᱹᱱᱩᱭᱟ ᱟᱨ ᱩᱱᱤ ᱫᱚ ᱚᱱᱛᱤᱢ ᱵᱤᱫᱟᱭ ᱠᱚ ᱮᱢᱟᱫᱮᱭᱟ᱾ ᱱᱚᱣᱟ ᱵᱷᱤᱰᱤᱭᱳ ᱠᱞᱤᱯ ᱢᱟ ᱛᱚᱵᱮ ᱠᱷᱟᱱ ᱧᱮᱞ ᱱᱚᱜ ᱯᱮ᱾ ᱵᱷᱤ ᱮᱱ ᱦᱟᱸᱥᱫᱟ ᱨᱮᱫᱚ ᱢᱤᱫᱴᱮᱡ ᱵᱟᱹᱵᱩ ᱢᱮᱱᱟᱭ ᱛᱟᱹᱠᱤᱱᱟ, ᱩᱱᱤ ᱫᱚ 17-18 ᱥᱟᱞ ᱨᱮᱱ ᱦᱩᱭᱩᱜ ᱠᱟᱱᱟᱭ᱾ ᱩᱱᱤ ᱫᱚ ᱱᱤᱛᱚᱜ ᱠᱚᱞᱯᱚᱱᱟ ᱥᱟᱶᱜᱮ ᱛᱟᱦᱮᱸ ᱠᱟᱱ ᱛᱟᱦᱮᱱᱟᱭ᱾ ᱞᱮᱠᱤᱱ ᱱᱚᱣᱟ ᱟᱹᱰᱤ ᱫᱩᱠᱷᱚᱫ ᱠᱷᱚᱵᱚᱨ ᱠᱟᱱᱟ ᱠᱤ ᱱᱚᱝᱠᱟᱱ ᱪᱮᱫ ᱞᱮᱠᱟ ᱜᱷᱚᱴᱚᱱᱟ ᱜᱷᱚᱴᱟᱣᱮᱱᱟ, ᱡᱟᱦᱟᱸ ᱫᱚ ᱯᱷᱤᱞᱢᱤ ᱡᱟᱜᱟᱛ ᱞᱟᱹᱜᱤᱫ ᱟᱹᱰᱤ ᱫᱩᱠᱷᱚᱫ ᱜᱷᱚᱴᱚᱱᱟ ᱠᱟᱱᱟ᱾ ᱟᱨ ᱥᱟᱱᱟᱢ ᱠᱚ ᱞᱟᱹᱜᱤᱫ ᱡᱟᱦᱟᱸ ᱵᱮᱥ ᱵᱮᱥ ᱥᱮᱨᱮᱧ ᱮᱢᱚᱜ ᱠᱟᱱ ᱛᱟᱦᱮᱱᱟ, ᱛᱚ ᱩᱱᱤ ᱟᱵᱚ ᱠᱚ ᱛᱟᱞᱟᱨᱮ ᱱᱤᱛᱚᱜ ᱵᱟᱹᱱᱩᱭᱟ᱾ ᱥᱟᱶᱛᱮ ᱱᱚᱣᱟ ᱡᱩᱱ 2023 ᱫᱚ ᱟᱹᱰᱤ ᱫᱩᱠᱷᱟᱹᱛ ᱨᱮᱭᱟᱜ ᱫᱤᱱ ᱠᱟᱱᱟ, ᱪᱟᱦᱮ ᱱᱚᱣᱟ ᱢᱟᱹᱦᱱᱟᱹ ᱪᱟᱞᱟᱣᱮᱱᱟ, ᱡᱟᱦᱟᱸ ᱫᱚ ᱴᱨᱮᱱ ᱮᱠᱥᱤᱰᱮᱱᱴ ᱩᱲᱤᱥᱥᱟ ᱨᱮ ᱦᱩᱭᱱᱟ, ᱡᱟᱦᱟᱸ ᱟᱭᱢᱟ ᱟᱭᱢᱟ ᱦᱚᱲ ᱠᱚ ᱵᱟᱲᱟᱭᱮᱱᱟ᱾ ᱱᱚᱣᱟ ᱫᱚ ᱱᱚᱣᱟ ᱥᱳᱥᱟᱞ ᱢᱤᱰᱤᱭᱟ ᱛᱟᱦᱟᱛ ᱥᱟᱱᱟᱢ ᱠᱚᱵᱚᱱ ᱵᱟᱲᱟᱭ ᱟᱠᱟᱫ ᱜᱮᱭᱟ ᱠᱤ ᱚᱱᱟ ᱮᱠᱥᱤᱰᱮᱱᱴ ᱨᱮ 300 ᱯᱞᱟᱥ ᱦᱚᱲ ᱠᱚ ᱜᱚᱡ ᱮᱱᱟ, ᱥᱟᱶᱛᱮ 1200 ᱦᱚᱲ ᱠᱷᱚᱡ ᱡᱟᱫᱟ ᱠᱚ ᱜᱷᱟᱭᱮᱞ ᱮᱱᱟ, ᱟᱨ ᱛᱤᱱᱟᱹᱜ ᱦᱚᱲ ᱪᱚᱝ ᱟᱯᱱᱟᱨ ᱚᱲᱟᱜ ᱠᱷᱚᱡ ᱠᱚ ᱪᱷᱟᱯᱟᱰᱟᱭᱮᱱᱟ᱾ ᱱᱚᱣᱟ ᱫᱚ ᱟᱸᱠᱲᱟ ᱚᱱᱩᱥᱟᱨ ᱞᱟᱹᱭᱫᱟ, ᱞᱮᱠᱤᱱ ᱚᱱᱟ ᱠᱷᱚᱡ ᱡᱟᱫᱟ ᱥᱮ ᱡᱟᱫᱟ ᱦᱚᱲ ᱠᱚ ᱜᱚᱡ ᱟᱠᱟᱱᱟ᱾ ᱜᱟᱛᱮ ᱠᱚ, ᱱᱚᱣᱟ ᱡᱟᱦᱟᱸ ᱴᱨᱮᱱ ᱮᱠᱥᱤᱰᱮᱱᱴ ᱦᱩᱭ ᱞᱮᱱᱟ, ᱥᱟᱹᱨᱤᱜᱮ ᱱᱚᱣᱟ ᱵᱷᱟᱨᱚᱛ ᱫᱤᱥᱚᱢ ᱫᱚᱭ ᱦᱤᱞᱟᱹᱣ ᱩᱛᱟᱹᱨ ᱠᱟᱫᱟ᱾ ᱟᱨ ᱱᱚᱣᱟ ᱠᱚ ᱟᱹᱰᱤ ᱫᱩᱠ ᱵᱩᱡᱷᱟᱹᱜ ᱠᱟᱱᱟ ᱠᱤ ᱱᱚᱝᱠᱟ ᱜᱷᱚᱴᱱᱟ ᱟᱹᱠᱷᱤᱨ ᱪᱮᱫ ᱞᱮᱠᱟᱛᱮ ᱜᱷᱟᱴᱟᱣ ᱮᱱᱟ, ᱟᱨ ᱚᱱᱟ ᱚᱸᱰᱮ ᱦᱚᱲ ᱠᱚ ᱛᱟᱦᱮᱸ ᱞᱮᱱᱟ, ᱪᱮᱫ ᱞᱮᱠᱟ ᱠᱚ ᱵᱩᱡᱷᱟᱹᱣ ᱠᱮᱫᱟ᱾ ᱜᱷᱚᱴᱱᱟ ᱟᱸᱡᱚᱢ ᱠᱟᱛᱮ ᱜᱮ ᱵᱚᱛᱚᱨ ᱵᱩᱡᱷᱟᱹᱜ ᱠᱟᱱᱟ, ᱞᱮᱠᱤᱱ ᱡᱟᱦᱟᱸ ᱜᱷᱚᱴᱱᱟᱭ ᱧᱮᱞ ᱠᱟᱫᱟ, ᱩᱱᱤ ᱫᱚ ᱛᱤᱱᱟᱹᱜ ᱮ ᱵᱚᱛᱚᱨ ᱵᱩᱡᱷᱟᱹᱣ ᱠᱟᱱᱟ᱾ ᱛᱚ ᱱᱚᱝᱠᱟ ᱜᱷᱚᱴᱱᱟ ᱟᱞᱚ ᱦᱩᱭᱩᱜ ᱢᱟ, ᱚᱱᱟ ᱪᱟᱸᱫᱚ ᱵᱚᱸᱜᱟ ᱴᱷᱮᱱ ᱱᱮᱦᱚᱨᱚᱜ ᱠᱟᱱᱟ ᱠᱤ ᱱᱚᱝᱠᱟ ᱜᱷᱚᱴᱱᱟ ᱫᱚ ᱟᱞᱚ ᱩᱫᱩᱜ ᱟᱵᱚᱱ ᱢᱟᱭ᱾ ᱥᱟᱶᱛᱮ ᱡᱟᱦᱟᱸ ᱵᱷᱤᱭᱟᱱ ᱦᱟᱸᱥᱫᱟ ᱟᱨ ᱟᱨᱦᱚᱸ ᱟᱭᱢᱟ ᱦᱚᱲ ᱠᱚ ᱟᱵᱚ ᱴᱷᱮᱱ ᱠᱚ ᱵᱚᱸᱜᱟ, ᱪᱟᱸᱫᱚ ᱵᱚᱸᱜᱟ ᱴᱷᱮᱱ ᱱᱟᱯᱟᱭ ᱛᱮᱠᱚ ᱟᱠᱚ ᱠᱚ ᱪᱟᱞᱟᱜ ᱢᱟ᱾ ᱚᱱᱟ ᱠᱟᱛᱮ ᱵᱷᱤᱰᱤᱭᱳ, ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱟᱹᱰᱤ ᱫᱩᱠ ᱵᱩᱡᱷᱟᱹᱜ ᱠᱟᱱᱟ ᱱᱚᱝᱠᱟᱱᱟᱜ ᱜᱷᱚᱴᱱᱟ ᱟᱸᱡᱚᱢ ᱠᱟᱛᱮ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱢᱟ ᱛᱚᱵᱮ ᱠᱷᱟᱱ ᱡᱚᱦᱟᱨ᱾